ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱵᱟᱹᱥᱭᱟᱹᱢ ᱵᱮᱣᱨᱟ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ, ᱥᱟᱶᱛᱮ ᱥᱟᱹᱜᱩᱱ ᱥᱮᱛᱟᱜ᱾ ᱯᱩᱭᱞᱩ ᱨᱮᱵᱚᱱ ᱧᱮᱞᱟ ᱛᱮᱦᱮᱧᱟᱜ ᱦᱮᱰᱞᱟᱭᱤᱱᱥ ᱠᱚ᱾ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ 1500 ᱠᱳᱴᱤ ᱴᱟᱠᱟ ᱨᱮᱱᱟᱜ ᱯᱨᱚᱡᱮᱠᱴ ᱮ ᱩᱰᱷᱟᱹᱣ ᱥᱟᱹᱜᱩᱱᱟ ᱛᱮᱦᱮᱧ ᱵᱟᱨᱟᱱᱚᱥᱤ ᱨᱮ᱾ ᱥᱮᱱᱴᱨᱟᱞ ᱜᱚᱵᱷᱢᱮᱱᱴ ᱨᱮ ᱡᱟᱦᱟᱸᱭ ᱠᱚ ᱪᱟᱹᱠᱨᱤᱭᱮᱫ ᱠᱟᱱᱟ, ᱩᱱᱠᱩᱣᱟᱜ ᱰᱤᱮ 17% ᱠᱷᱚᱱ ᱵᱟᱹᱲᱛᱤ ᱠᱟᱛᱮ 28% ᱦᱩᱭᱮᱱᱟ, ᱛᱟᱞᱢᱟ ᱥᱚᱨᱠᱟᱨᱟᱜ ᱢᱟᱨᱟᱝ ᱠᱟᱰᱮᱨ᱾ ᱨᱟᱡᱽᱡᱚᱥᱚᱵᱷᱟ ᱨᱮᱱ ᱱᱮᱛᱟ ᱞᱮᱠᱟᱛᱮ ᱠᱚ ᱵᱟᱦᱟᱞ ᱠᱮᱫᱮᱭᱟ Union Commerce and Industry Minister Piyush Goyal. Defence ᱠᱚᱢᱤᱴᱤᱭᱟᱜ ᱫᱩᱯᱲᱩᱵ ᱠᱷᱚᱱ ᱟᱪᱠᱟ ᱜᱮ ᱵᱮᱨᱮᱫ ᱩᱰᱩᱠ ᱮᱱᱟᱭ ᱨᱟᱦᱩᱞ ᱜᱟᱱᱫᱷᱤ᱾ ᱫᱩᱯᱲᱩᱵ ᱫᱚ ᱮᱞᱳᱥᱤ ᱵᱟᱵᱚᱫ ᱛᱮ ᱦᱩᱭᱩᱜ ᱠᱟᱱ ᱛᱟᱦᱮᱸᱫ᱾ ᱨᱟᱸᱪᱤ ᱨᱮᱱᱟᱜ ᱠᱟᱢᱟᱨᱴᱚᱞᱤ ᱨᱮ ᱥᱮᱱᱴᱨᱟᱞ ᱫᱷᱩᱢᱠᱩᱲᱤᱭᱟ ᱵᱷᱚᱵᱚᱱ ᱨᱮᱱᱟᱜ ᱵᱩᱱᱤᱭᱟᱫᱤ ᱫᱷᱤᱨᱤ ᱛᱷᱟᱯᱚᱱ ᱠᱮᱫᱟᱭ ᱡᱷᱟᱲᱠᱷᱚᱸᱰ ᱥᱤᱮᱢ ᱦᱮᱢᱚᱱᱛ ᱥᱚᱨᱮᱱ᱾ ᱱᱤᱛ ᱵᱚᱱ ᱧᱮᱞᱟ ᱱᱤᱛ ᱫᱷᱟᱹᱵᱤᱡ ᱛᱮ ᱦᱮᱡ ᱥᱮᱴᱮᱨ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱛᱮᱦᱮᱧ ᱟᱡᱟᱜ ᱥᱚᱝᱥᱚᱫᱤᱭᱚ ᱴᱚᱴᱷᱟ ᱵᱟᱨᱟᱱᱚᱥᱤ ᱛᱮᱭ ᱪᱟᱞᱟᱜᱼᱟ᱾ ᱚᱱᱟ ᱴᱚᱴᱷᱟ ᱨᱮᱱᱟᱜ ᱩᱛᱱᱟᱹᱣ ᱞᱟᱹᱜᱤᱫ 1500 ᱠᱳᱴᱤ ᱴᱟᱠᱟ ᱨᱮᱱᱟᱜ ᱯᱨᱚᱡᱮᱠᱴ ᱦᱚᱸᱭ ᱩᱰᱷᱟᱹᱣ ᱥᱟᱹᱜᱩᱱᱟ᱾ ᱥᱟᱶᱛᱮ ᱚᱸᱰᱮ ᱨᱮᱱ ᱦᱚᱲ ᱠᱚ ᱥᱟᱶ ᱵᱷᱤᱰᱤᱭᱳ ᱠᱚᱱᱯᱷᱟᱨᱮᱱᱥᱤᱝ ᱛᱟᱞᱟᱛᱮᱭ ᱜᱟᱯᱟᱞᱢᱟᱨᱟᱣᱟ᱾ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱛᱮᱦᱮᱧ ᱵᱟᱨᱟᱱᱚᱥᱤ ᱛᱮᱭ ᱪᱟᱞᱟᱜᱼᱟ ᱟᱨ ᱵᱟᱨᱟᱱᱚᱥᱤ ᱨᱮᱱ ᱦᱚᱲ ᱠᱚ ᱞᱟᱹᱜᱤᱫ ᱛᱮ ᱟᱹᱰᱤ ᱞᱮᱠᱟᱱᱟᱜ ᱭᱳᱡᱽᱱᱟᱭ ᱩᱰᱷᱟᱹᱣ ᱥᱟᱹᱜᱩᱱᱟᱭ᱾ ᱥᱟᱶᱛᱮ ᱚᱸᱰᱮ ᱨᱮᱱ ᱰᱚᱠᱴᱚᱨ ᱠᱚ ᱥᱟᱞᱟᱜ ᱠᱳᱨᱳᱱᱟ ᱟᱡᱟᱨ ᱨᱮᱭᱟᱜ ᱛᱮᱥᱟᱨ ᱦᱮᱞᱠᱟᱣ ᱨᱮᱭᱟᱜ ᱵᱟᱠᱷᱨᱟ ᱛᱮᱦᱚᱸᱭ ᱜᱟᱯᱟᱞᱢᱟᱨᱟᱣᱟᱭ᱾ ᱱᱚᱣᱟ ᱜᱟᱯᱟᱞᱢᱟᱨᱟᱣ ᱞᱟᱹᱜᱤᱫ ᱛᱮ ᱢᱮᱴᱟᱨᱱᱟᱞ ᱮᱱᱰ ᱪᱟᱭᱤᱞᱰ ᱦᱮᱞᱛᱷ ᱣᱤᱝ ᱨᱮ ᱵᱟᱨᱭᱟ ᱥᱴᱮᱡ ᱠᱚ ᱛᱮᱭᱟᱨᱮᱫ ᱠᱟᱱᱟ᱾ ᱯᱤᱮᱢ ᱢᱳᱫᱤ ᱱᱚᱣᱟ ᱠᱷᱚᱱ ᱢᱟᱲᱟᱝ ᱨᱮᱜᱮ ᱠᱳᱨᱳᱱᱟ ᱟᱡᱟᱨ ᱨᱮᱭᱟᱜ ᱯᱩᱭᱞᱩ ᱟᱨ ᱫᱚᱥᱟᱨ ᱦᱮᱞᱠᱟᱣ ᱠᱷᱚᱱ ᱵᱟᱧᱪᱟᱜ ᱞᱟᱹᱜᱤᱫ ᱛᱮ ᱵᱟᱨᱟᱱᱚᱥᱤ ᱨᱮᱱ ᱦᱚᱲ ᱠᱚ ᱥᱟᱨᱦᱟᱣ ᱪᱟᱞ ᱠᱟᱜ ᱠᱚᱣᱟᱭ᱾ ᱢᱮᱱᱠᱷᱟᱱ ᱱᱤᱭᱟᱹ ᱫᱷᱟᱣ ᱠᱳᱨᱳᱱᱟ ᱟᱡᱟᱨ ᱨᱮᱭᱟᱜ ᱛᱮᱥᱟᱨ ᱦᱮᱞᱠᱟᱣ ᱠᱷᱚᱱ ᱦᱚᱸ ᱵᱟᱧᱪᱟᱜ ᱞᱟᱹᱜᱤᱫ ᱛᱮ ᱯᱩᱭᱞᱩ ᱫᱷᱟᱣ ᱵᱟᱱᱟᱨᱚᱥ ᱨᱮᱱ ᱢᱮᱰᱤᱠᱮᱞ ᱴᱤᱢ ᱠᱚ ᱥᱟᱞᱟᱜ ᱜᱟᱯᱟᱞᱢᱟᱨᱟᱣᱟᱭ᱾ ᱵᱟᱰᱟᱭ ᱠᱟᱱᱟ, ᱛᱮᱦᱮᱧ ᱯᱤᱮᱢ ᱱᱚᱨᱮᱱᱫᱨᱚ ᱢᱳᱫᱤ ᱵᱟᱨᱟᱱᱚᱥᱤ ᱨᱮᱱ ᱦᱚᱲ ᱠᱚ ᱞᱟᱹᱜᱤᱫ ᱛᱮ 1500 ᱠᱳᱴᱤ ᱴᱟᱠᱟ ᱨᱮᱭᱟᱜ ᱭᱳᱡᱽᱱᱟ ᱦᱚᱸᱭ ᱩᱰᱷᱟᱹᱣ ᱥᱟᱹᱜᱩᱱᱟᱭ᱾ ᱱᱚᱣᱟ ᱭᱳᱡᱽᱱᱟ ᱨᱮ ᱦᱮᱞᱛᱷ ᱰᱮᱵᱷᱞᱚᱯᱢᱮᱱᱴ, ᱣᱟᱴᱟᱨ ᱠᱚᱨᱯᱳᱨᱮᱥᱚᱱ, ᱩᱨᱡᱟ, ᱤᱨᱤᱜᱮᱥᱚᱱ ᱮᱢᱟᱱ ᱠᱚ ᱯᱨᱚᱡᱮᱠᱴ ᱮ ᱩᱰᱷᱟᱹᱣ ᱥᱟᱹᱜᱩᱱᱟᱭ᱾ ᱛᱮᱦᱮᱧᱟᱜ ᱱᱚᱣᱟ ᱠᱟᱹᱢᱤ ᱦᱚᱨᱟ ᱨᱮ ᱥᱟᱶᱛᱮ ᱠᱚ ᱛᱟᱦᱮᱱᱟ ᱚᱱᱟ ᱯᱚᱱᱚᱛ ᱨᱮᱱ ᱨᱟᱡᱽᱡᱚᱯᱟᱞ ᱟᱱᱚᱱᱫᱤᱵᱮᱱ ᱯᱟᱴᱮᱞ ᱟᱨ ᱩᱛᱛᱚᱨ ᱯᱨᱚᱫᱮᱥ ᱨᱮᱱ ᱥᱤᱮᱢ ᱭᱳᱜᱤ ᱟᱫᱤᱛᱭᱚᱱᱟᱛᱷ ᱮᱢᱟᱱ ᱠᱚ᱾ ᱵᱤᱭᱩᱨᱳ ᱨᱤᱯᱳᱨᱴ, ᱴᱨᱟᱭᱤᱵᱽ TV. Union Commerce and Industry Minister Piyush Goyal ᱦᱚᱞᱟ ᱨᱟᱡᱽᱡᱚ ᱥᱚᱵᱷᱟ ᱨᱤᱱᱤᱡ ᱱᱮᱛᱟ ᱞᱮᱠᱟᱛᱮ ᱠᱚ ᱵᱟᱦᱮᱞ ᱟᱠᱟᱫᱮᱭᱟ᱾ ᱞᱟᱦᱟ ᱫᱚ ᱩᱱᱤ ᱨᱟᱡᱽᱡᱚ ᱥᱚᱵᱷᱟ ᱨᱮᱱ ᱡᱳᱜᱚ ᱱᱮᱛᱟ ᱞᱮᱠᱟᱛᱮ ᱵᱟᱦᱮᱞᱮ ᱛᱟᱦᱮᱸ ᱠᱟᱱᱟ᱾ ᱨᱟᱡᱽᱡᱚ ᱥᱚᱵᱷᱟ ᱨᱤᱱᱤᱡ ᱢᱟᱨᱮ ᱱᱮᱛᱟ ᱛᱟᱣᱚᱨ ᱪᱟᱸᱫᱽ ᱜᱮᱦᱞᱳᱛ ᱫᱚ ᱠᱤᱪᱷᱤ ᱫᱤᱱ ᱞᱟᱦᱟ ᱜᱮ ᱠᱚᱨᱱᱟᱴᱚᱠ ᱯᱚᱱᱚᱛ ᱨᱤᱱᱤᱡ ᱜᱚᱵᱷᱚᱨᱱᱚᱨ ᱞᱮᱠᱟᱛᱮ ᱠᱚ ᱵᱟᱦᱮᱞ ᱟᱠᱟᱫᱮᱭᱟ᱾ ᱩᱱᱤᱭᱟᱜ ᱡᱟᱜᱟ ᱨᱮ ᱛᱮᱦᱮᱧ ᱯᱤᱭᱩᱥ ᱜᱳᱭᱮᱞ ᱮ ᱦᱟᱢᱮᱴ ᱠᱮᱫᱟ᱾ ᱫᱟᱨᱟᱭ ᱠᱟᱱ ᱡᱩᱞᱟᱭ 19 ᱢᱟᱹᱦᱤᱛ ᱦᱤᱞᱳᱜ ᱮᱛᱚᱦᱚᱵᱚᱜᱼᱟ ᱯᱟᱨᱞᱟᱢᱮᱱᱴ ᱨᱮᱱᱟᱜ ᱢᱚᱱᱥᱩᱱ ᱥᱤᱡᱚᱱ, ᱟᱨ ᱚᱸᱰᱮ ᱜᱮ ᱩᱱᱤᱭᱟᱜ ᱠᱟᱹᱢᱤ ᱦᱚᱨᱟ ᱟᱹᱰᱤ ᱵᱷᱟᱹᱜᱤ ᱦᱩᱭᱩᱜᱼᱟ ᱢᱮᱱᱛᱮ ᱡᱚᱛᱚ ᱱᱮᱛᱟ ᱠᱚᱣᱟᱜ ᱯᱟᱹᱛᱭᱟᱹᱣ᱾ ᱡᱷᱟᱲᱠᱷᱚᱸᱰ CM ᱦᱮᱢᱚᱱᱛ ᱥᱚᱨᱮᱱ ᱦᱚᱞᱟ ᱨᱟᱸᱪᱤ ᱨᱮᱭᱟᱜ ᱠᱟᱢᱟᱨᱴᱚᱞᱤ ᱨᱮ ᱥᱮᱱᱴᱨᱟᱞ ᱫᱷᱩᱢᱠᱩᱲᱤᱭᱟ ᱵᱷᱚᱵᱚᱱ ᱨᱮᱱᱟᱜ ᱵᱩᱱᱤᱭᱟᱫᱤ ᱫᱷᱤᱨᱤ ᱛᱷᱟᱯᱚᱱ ᱠᱮᱫᱟᱭ᱾ ᱱᱚᱣᱟ ᱟᱹᱦᱤᱵᱟᱹᱦᱤ ᱨᱮ ᱩᱱᱤ ᱢᱮᱱ ᱞᱮᱫᱟᱭ ᱡᱮ ᱫᱷᱩᱢᱠᱩᱲᱤᱭᱟ ᱵᱷᱚᱵᱚᱱ ᱫᱚ ᱟᱹᱫᱤᱵᱟᱹᱥᱤ ᱜᱟᱛᱟᱠ ᱨᱮᱱᱟᱜ ᱞᱟᱹᱭ ᱞᱟᱠᱪᱟᱨ, ᱟᱹᱨᱤᱪᱟᱹᱞᱤ ᱩᱛᱱᱟᱹᱣ ᱞᱟᱹᱜᱤᱫ ᱢᱤᱫᱴᱟᱝ ᱴᱷᱟᱶ ᱵᱮᱱᱟᱜ ᱠᱟᱱᱟ᱾ ᱱᱚᱣᱟ ᱵᱷᱚᱵᱚᱱ ᱫᱚ ᱡᱷᱟᱲᱠᱷᱚᱸᱰ ᱯᱚᱱᱚᱛ ᱨᱮᱱᱟᱜ ᱢᱤᱫᱴᱟᱝ ᱩᱯᱨᱩᱢ ᱦᱚᱸ ᱵᱮᱱᱟᱣ ᱮᱫᱟᱭ᱾ ᱱᱚᱰᱮ ᱯᱚᱱᱚᱛ ᱢᱚᱱᱛᱨᱤ ᱪᱟᱢᱯᱟᱹᱭ ᱥᱚᱨᱮᱱ, ᱢᱟᱨᱮ ᱯᱚᱱᱚᱛ ᱢᱚᱱᱛᱨᱤ ᱥᱩᱵᱳᱫᱷ ᱠᱟᱱᱛ ᱥᱟᱦᱟᱭ ᱥᱟᱶ ᱟᱨᱦᱚᱸ ᱟᱹᱰᱤ ᱟᱭᱢᱟ ᱟᱹᱜᱩᱣᱟᱱ ᱥᱮᱴᱮᱨ ᱠᱚ ᱛᱟᱦᱮᱸ ᱠᱟᱱᱟ᱾ कि आज सरकार के द्वारा धुमकुड़िया सामुदायिक भवन का निर्माण सरना स्थल के परिसर में किया जाना है। आदिवासी समाज, हम सब लोग अपनी सामाजिक, सांस्कृतिक धरोहरों के साथ हमारे पूर्वजों ने यहां तक हमें पहुंचाया। अब हमारी जिम्मेवारी है कि हम अपने आने वाली पीढ़ी को अपने समाज, संस्कृति और प्रकृति के साथ आगे की राह पर ले चलें। ᱡᱷᱟᱲᱠᱷᱚᱸᱰ ᱯᱚᱱᱚᱛ ᱨᱤᱱᱤᱡ 10 ᱟᱹᱱᱤᱡ ᱜᱚᱵᱷᱚᱨᱱᱚᱨ ᱞᱮᱠᱟᱛᱮ ᱨᱟᱢᱮᱥ ᱵᱮᱥ ᱟᱡᱟᱜ ᱦᱩᱫᱟᱹ ᱨᱮᱱᱟᱜ ᱠᱤᱨᱤᱭᱟᱹᱭ ᱦᱟᱛᱟᱣ ᱠᱮᱫᱟ᱾ ᱠᱤᱨᱤᱭᱟᱹᱭ ᱦᱟᱛᱟᱣ ᱦᱚᱪᱚ ᱠᱮᱫᱮᱭᱟ ᱡᱷᱟᱲᱠᱷᱚᱸᱰ ᱦᱟᱭᱠᱳᱨᱴ ᱨᱮᱱ ᱡᱟᱡᱽ ᱰᱚᱠᱴᱚᱨ ᱨᱚᱵᱤ ᱨᱚᱧᱡᱚᱱ᱾ ᱚᱱᱟ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱞᱮᱱᱟ ᱥᱤᱮᱢ ᱦᱮᱢᱚᱱᱛ ᱥᱚᱨᱮᱱ, ᱥᱯᱤᱠᱟᱨ ᱨᱚᱵᱤᱱᱫᱨᱚᱱᱟᱛᱷ ᱢᱟᱦᱟᱛᱚ ᱟᱨᱦᱚᱸ ᱮᱢᱟᱱ ᱠᱚ᱾ और उसके लिए मुझको जो भी संवैधानिक तरीका, जो मैं तो संवैधानिक पद में हूँ और संवैधानिक तरीके से जो भी झारखंड का विकास होगा, मैं करूँगा। वैसा कुछ बोलने वाले को तो मैं ध्यान देता नहीं, मैं अपने कामों पर मैं ध्यान देता हूँ और मुझे विश्वास है मेरे काम करने के ढंग से झारखंड की जनता खुश रहेगी। आज झारखंड के लिए हमें नया राज्यपाल मिला और विधिवत उन्होंने आज शपथ ग्रहण भी किया। हम लोग भी इसके गवाह बने और बहुत खुशी हुई। उनसे उनके परिवारजन भी आए हैं आज इस समारोह में और मुझे लगता है कि जो इनका मार्गदर्शन होगा राज्य के लिए, बिल्कुल इनकी जो विज़न होगी, उस विज़न के साथ और इनका जो सहयोग है, हमें मिलेगा। ᱯᱨᱚᱥᱟᱱᱛ ᱠᱤᱥᱳᱨ ᱠᱚᱝᱜᱨᱮᱥ ᱫᱚᱞ ᱨᱮ ᱥᱮᱞᱮᱫ ᱫᱟᱲᱮᱭᱟᱜᱼᱟᱭ ᱢᱮᱱᱛᱮ ᱟᱭᱩᱢᱟᱹᱱᱚᱜ ᱠᱟᱱᱟ᱾ ᱚᱱᱟ ᱠᱷᱟᱹᱛᱤᱨ ᱛᱮ ᱠᱚᱝᱜᱨᱮᱥ ᱫᱚᱞ ᱨᱮ ᱟᱹᱰᱤ ᱢᱟᱨᱟᱝ ᱵᱚᱫᱚᱞ ᱦᱚᱸ ᱦᱩᱭ ᱫᱟᱲᱮᱭᱟᱜᱼᱟ᱾ ᱯᱚᱞᱚᱢᱮᱱ ᱵᱟᱞᱮ ᱢᱟᱦᱟ ᱦᱤᱞᱳᱜ ᱩᱱᱤ ᱫᱤᱞᱞᱤ ᱨᱮ ᱥᱳᱱᱤᱭᱟ ᱜᱟᱱᱫᱷᱤ, ᱨᱟᱦᱩᱞ ᱜᱟᱱᱫᱷᱤ ᱟᱨ ᱯᱨᱤᱭᱟᱝᱠᱟ ᱜᱟᱱᱫᱷᱤ ᱥᱟᱶ ᱦᱚᱸᱭ ᱧᱟᱯᱟᱢ ᱞᱮᱱᱟ᱾ ᱱᱚᱰᱮ ᱠᱷᱚᱱ ᱵᱟᱰᱟᱭ ᱧᱟᱢᱚᱜ ᱠᱟᱱᱟ ᱡᱮ ᱯᱨᱚᱥᱟᱱᱛ ᱠᱤᱥᱳᱨ ᱫᱚ 2024 ᱥᱟᱹᱦᱤᱛ ᱞᱳᱠᱥᱚᱵᱷᱟ ᱵᱟᱪᱷᱱᱟᱣ ᱞᱟᱹᱜᱤᱫ ᱢᱤᱫᱴᱟᱝ ᱟᱹᱰᱤ ᱢᱟᱨᱟᱝ ᱯᱞᱟᱱ ᱮ ᱵᱮᱱᱟᱣ ᱮᱫᱟ᱾ ᱱᱚᱣᱟ ᱥᱟᱶᱛᱮ ᱚᱸᱰᱮ ᱯᱟᱧᱡᱟᱵᱽ ᱯᱚᱱᱚᱛ ᱨᱮ ᱦᱩᱭᱩᱜ ᱠᱟᱱ ᱫᱚᱞ ᱵᱷᱤᱛᱤᱨ ᱨᱮᱱᱟᱜ ᱠᱷᱟᱹᱯᱟᱹᱨᱤᱭᱟᱹᱣ ᱵᱟᱨᱮ ᱛᱮᱦᱚᱸ ᱠᱚ ᱜᱟᱯᱟᱞᱢᱟᱨᱟᱣ ᱜᱚᱴᱟ ᱞᱮᱫᱟ᱾ ᱯᱟᱧᱡᱟᱵᱽ ᱯᱚᱱᱚᱛ ᱨᱤᱱᱤᱡ ᱥᱤᱮᱢ ᱚᱢᱚᱨᱤᱱᱫᱚᱨ ᱥᱤᱝᱦᱚ ᱟᱨ ᱱᱚᱵᱡᱚᱛ ᱥᱤᱝᱦᱚ ᱥᱤᱫᱷᱩ ᱵᱷᱤᱛᱤᱨ ᱨᱮ ᱟᱹᱰᱤ ᱫᱤᱱ ᱠᱷᱚᱱ ᱜᱮ ᱱᱮᱭᱟᱣ ᱨᱚᱜᱚᱲ ᱢᱮᱱᱟᱜᱼᱟ᱾ ᱚᱱᱟ ᱨᱮᱱᱟᱜ ᱥᱚᱞᱦᱮ ᱰᱟᱦᱟᱨ ᱚᱰᱚᱠ ᱵᱟᱨᱮ ᱛᱮᱦᱚᱸ ᱠᱤᱱ ᱜᱟᱯᱟᱞᱢᱟᱨᱟᱣ ᱠᱮᱫᱟ᱾ ᱠᱳᱨᱳᱱᱟ ᱟᱡᱟᱨ ᱨᱮᱱᱟᱜ ᱛᱮᱥᱟᱨ ᱚᱨᱥᱚᱝ ᱠᱷᱚᱱ ᱵᱟᱧᱪᱟᱣ ᱞᱟᱹᱜᱤᱫ ᱳᱭᱮᱥᱴ ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱟᱱᱟᱨᱡᱤ ᱯᱚᱱᱚᱛ ᱨᱮ 30 ᱡᱩᱞᱟᱭ ᱫᱷᱟᱹᱵᱤᱡ ᱡᱟᱹᱥᱛᱤ ᱠᱮᱫᱟᱭ ᱞᱚᱠᱰᱟᱣᱩᱱ᱾ ᱥᱟᱶᱛᱮ ᱢᱮᱴᱨᱳ ᱴᱨᱮᱱ, ᱵᱟᱥ ᱠᱚ ᱢᱚᱜᱮ ᱦᱤᱸᱥ ᱦᱚᱲ ᱠᱚ ᱫᱮᱡ ᱨᱮᱱᱟᱜ ᱪᱷᱟᱲ ᱦᱚᱸᱭ ᱮᱢ ᱠᱮᱫᱟ᱾ ᱥᱟᱶᱛᱮ ᱦᱟᱯᱛᱟ ᱨᱮ 5 ᱫᱤᱱ ᱜᱮ ᱜᱩᱱᱩᱨᱚᱜᱼᱟ ᱵᱟᱥ ᱟᱨ ᱢᱮᱴᱨᱳ, ᱢᱮᱱᱠᱷᱟᱱ ᱞᱳᱠᱟᱞ ᱴᱨᱮᱱ ᱠᱚᱫᱚ ᱵᱟᱝ ᱜᱩᱱᱩᱨ ᱦᱟᱛᱟᱲᱚᱜᱼᱟ᱾ ᱟᱨ ᱱᱚᱣᱟ ᱨᱮᱱᱟᱜ ᱜᱮ ᱡᱟᱹᱥᱛᱤ ᱵᱚᱱ ᱵᱟᱰᱟᱭᱟ᱾ ᱱᱤᱛᱚᱜ ᱞᱟᱭᱤᱵᱷ ᱨᱩᱢ ᱨᱮ ᱟᱹᱞᱤᱧ ᱥᱟᱞᱟᱜ ᱱᱤᱛᱚᱜ ᱡᱚᱯᱲᱟᱣ ᱢᱮᱱᱟᱭᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱵᱟᱡᱚᱞ ᱠᱤᱥᱠᱩ ᱜᱚᱢᱠᱮ᱾ ᱦᱮᱸ ᱵᱟᱡᱚᱞ, ᱞᱟᱹᱭᱮᱫ ᱟᱹᱧ ᱡᱮ ᱡᱟᱦᱟᱸ 50% ᱦᱚᱲ ᱠᱚ ᱫᱮᱡ ᱫᱟᱲᱮᱭᱟᱜᱼᱟ, ᱡᱟᱦᱟᱸ ᱢᱮᱴᱨᱳ ᱪᱟᱹᱞᱩ ᱨᱮᱱᱟᱜ ᱪᱷᱟᱲ ᱠᱚ ᱮᱢ ᱟᱠᱟᱫᱟ, ᱚᱱᱟ ᱫᱚ ᱦᱟᱯᱛᱟ ᱨᱮ ᱛᱤᱱᱟᱹᱜ ᱫᱤᱱ ᱦᱩᱭᱩᱜᱼᱟ ᱟᱨ ᱴᱟᱭᱢᱤᱝ ᱛᱤᱱᱟᱹᱜ ᱠᱷᱚᱱ ᱛᱤᱱᱟᱹᱜ ᱫᱷᱟᱹᱵᱤᱡ? ᱦᱮᱸ, ᱡᱟᱦᱟᱸ ᱢᱮᱴᱨᱳ ᱨᱮᱭᱟᱜ ᱠᱟᱛᱷᱟ ᱵᱮᱱ ᱞᱟᱹᱭ ᱠᱮᱜᱼᱟ, ᱢᱮᱴᱨᱳ ᱫᱚ ᱦᱟᱯᱛᱟ ᱨᱮ ᱡᱟᱦᱟᱸ ᱮᱭᱟᱭ ᱫᱤᱱ ᱨᱮ ᱥᱟᱯᱛᱟ ᱦᱩᱭᱩᱜ ᱠᱟᱱᱟ, ᱚᱱᱟ ᱨᱮ ᱢᱚᱬᱮ ᱫᱤᱱ ᱜᱮ ᱢᱮᱴᱨᱳ ᱫᱚ ᱪᱟᱹᱞᱩᱜᱼᱟ, ᱢᱚᱬᱮ ᱫᱤᱱ ᱠᱷᱚᱱ ᱡᱟᱹᱥᱛᱤ ᱫᱚ ᱵᱟᱝ ᱪᱟᱹᱞᱩᱜᱼᱟ᱾ ᱟᱨ ᱡᱟᱦᱟᱸᱭ ᱯᱟᱨᱠ ᱠᱚ ᱛᱟᱦᱮᱱᱟ, ᱚᱱᱟ ᱠᱚᱫᱚ 6ᱴᱟ ᱠᱷᱚᱱ 9ᱴᱟ ᱦᱟᱹᱵᱤᱡ ᱛᱮ ᱡᱷᱤᱡ ᱛᱟᱦᱮᱱᱟ, ᱤᱱᱟᱹ ᱯᱚᱨᱮ ᱫᱚ ᱵᱚᱱᱫᱚᱜᱼᱟ᱾ ᱟᱨ ᱥᱤᱱᱮᱢᱟ ᱦᱚᱞ ᱠᱚ, ᱨᱮᱥᱴᱩᱨᱮᱱᱴ ᱠᱚ ᱡᱟᱦᱟᱸ ᱢᱮᱱᱟᱜ ᱟᱠᱟᱫᱟ, ᱫᱚᱠᱟᱱ ᱠᱚ ᱢᱮᱱᱟᱜ ᱟᱠᱟᱫᱟ, ᱚᱱᱟ ᱠᱚᱦᱚᱸ, ᱚᱱᱟ ᱫᱚ ᱥᱟᱱᱟᱢ ᱵᱚᱱᱫ ᱜᱮ ᱛᱟᱦᱮᱱᱟ᱾ ᱡᱟᱦᱟᱱ ᱵᱮᱥᱚᱨᱠᱟᱨᱤ ᱡᱟᱦᱟᱸ ᱚᱯᱷᱤᱥ ᱠᱚ ᱢᱮᱱᱟᱜ ᱟᱠᱟᱫᱟ, ᱚᱱᱟ ᱦᱚᱸ ᱵᱚᱱᱫ ᱛᱟᱦᱮᱱᱟ᱾ ᱚᱱᱟ ᱥᱟᱶᱛᱮ ᱡᱟᱦᱟᱸ ᱥᱠᱩᱞ ᱠᱚᱞᱮᱡᱽ ᱢᱮᱱᱟᱜ ᱟᱠᱟᱫᱟ, ᱚᱱᱟ ᱦᱚᱸ ᱵᱚᱱᱫ ᱜᱮ ᱛᱟᱦᱮᱱᱟ᱾ ᱱᱚᱝᱠᱟᱱᱟᱜ ᱟᱹᱰᱤ ᱞᱮᱠᱟᱱ ᱡᱟᱦᱟᱸ ᱡᱤᱱᱤᱥ ᱠᱚ ᱢᱮᱱᱟᱜ ᱟᱠᱟᱫᱟ, ᱢᱟᱱᱮ ᱞᱟᱹᱠᱛᱤ ᱞᱮᱠᱟᱱ ᱚᱠᱟᱴᱟᱜ ᱡᱤᱱᱤᱥ ᱵᱟᱝ ᱧᱮᱞᱚᱜ ᱠᱟᱱᱟ, ᱚᱱᱟ ᱫᱚ ᱥᱟᱱᱟᱢ ᱜᱮ ᱵᱚᱱᱫ ᱛᱟᱦᱮᱱᱟ᱾ ᱟᱨ ᱞᱟᱹᱠᱛᱤ ᱛᱟᱦᱮᱸ ᱞᱮᱱ ᱠᱷᱟᱱ ᱜᱮ ᱰᱟᱦᱟᱨ ᱠᱚᱨᱮ ᱦᱚᱲ ᱠᱚ ᱪᱟᱞᱟᱣ ᱫᱟᱲᱮᱭᱟᱜᱼᱟ ᱥᱮ ᱜᱟᱹᱰᱤ ᱠᱚᱦᱚᱸ ᱠᱚ ᱜᱩᱱᱩᱨ ᱫᱟᱲᱮᱭᱟᱜᱼᱟ, ᱡᱟᱦᱟᱸ ᱮᱢᱟᱨᱡᱮᱱᱥᱤ ᱠᱷᱟᱹᱛᱤᱨ ᱜᱮ, ᱟᱨ ᱵᱟᱝᱠᱷᱟᱱ ᱫᱚ ᱚᱱᱟ ᱠᱚᱫᱚ ᱦᱟᱹᱯᱤᱫ ᱜᱮ ᱛᱟᱦᱮᱱᱟ᱾ ᱦᱚᱸ, ᱵᱟᱡᱚᱞ, ᱞᱟᱹᱭ ᱤᱧ ᱡᱮ ᱛᱟᱦᱚᱞᱮ ᱥᱠᱩᱞ ᱟᱨ ᱤᱭᱩᱱᱤᱵᱷᱟᱨᱥᱤᱴᱤ ᱡᱟᱦᱟᱸ ᱠᱚᱨᱮ ᱢᱟᱪᱮᱫ ᱠᱚᱠᱚ ᱪᱟᱞᱟᱜ ᱠᱟᱱ ᱛᱟᱦᱮᱸᱫ, ᱠᱟᱹᱢᱤ ᱠᱚ ᱦᱩᱭᱩᱜ ᱠᱟᱱ ᱛᱟᱦᱮᱸᱫ, ᱚᱱᱟ ᱠᱚᱨᱮ ᱪᱮᱫ ᱞᱮᱠᱟ ᱪᱷᱟᱲ ᱠᱚ ᱮᱢ ᱟᱠᱟᱫᱟ ᱱᱤᱛ ᱫᱷᱟᱹᱵᱤᱡ ᱛᱮ? ᱦᱮᱸ, ᱢᱟᱪᱮᱫ ᱠᱚ ᱠᱟᱹᱢᱤᱭᱟᱹᱨ ᱠᱚ ᱛᱤᱱᱟᱹᱜ ᱯᱟᱨᱥᱮᱱᱴ ᱠᱚ ᱪᱟᱞᱟᱣ ᱫᱟᱲᱮᱭᱟᱜᱼᱟ? ᱦᱮᱸ, ᱢᱟᱪᱮᱫ ᱢᱟ ᱡᱟᱦᱟᱸ ᱞᱮᱠᱟ ᱠᱚ ᱪᱟᱞᱟᱜ ᱠᱟᱱ ᱛᱟᱦᱮᱱᱟ, ᱢᱟᱪᱮᱫ ᱟᱜ ᱪᱟᱞᱟᱣ ᱫᱚ ᱴᱷᱤᱠ ᱚᱱᱠᱟ ᱜᱮ ᱢᱮᱱᱟᱜᱼᱟ, ᱢᱮᱱᱠᱷᱟᱱ ᱥᱠᱩᱞ ᱨᱮ ᱡᱟᱦᱟᱸᱭ ᱜᱤᱫᱽᱨᱟᱹ ᱠᱚ ᱠᱚ ᱪᱟᱞᱟᱜᱼᱟ, ᱢᱟᱱᱮ ᱡᱟᱦᱟᱸ ᱠᱚᱞᱮᱡᱽ ᱠᱚᱨᱮ ᱯᱟᱹᱴᱷᱩᱣᱟᱹ ᱠᱚ ᱪᱟᱞᱟᱜᱼᱟ, ᱱᱚᱝᱠᱟᱱᱟᱜ ᱫᱚ ᱥᱟᱱᱟᱢᱟᱜ ᱵᱚᱱᱫ ᱜᱮ ᱢᱮᱱᱟᱜ ᱟᱠᱟᱫᱟ᱾ ᱪᱮᱫᱟᱜ ᱥᱮ ᱡᱟᱦᱟᱸᱭ ᱵᱟᱲᱟᱭᱚᱜ ᱠᱟᱱᱟ ᱟᱨᱦᱚᱸ ᱠᱳᱨᱳᱱᱟ ᱨᱮᱭᱟᱜ ᱛᱮᱥᱟᱨ ᱦᱮᱞ ᱡᱟᱦᱟᱸ ᱚᱨᱥᱚᱝ ᱦᱤᱡᱩᱜ ᱠᱟᱱᱟ, ᱚᱱᱟ ᱫᱚ ᱟᱹᱰᱤ ᱵᱚᱛᱚᱨᱟᱱᱟᱜ ᱠᱟᱱ ᱜᱮᱭᱟ᱾ ᱡᱩᱫᱤ ᱚᱱᱟ ᱨᱮ ᱡᱟᱦᱟᱸᱭ ᱠᱚ ᱥᱤᱵᱟᱹᱲ ᱦᱚᱪᱚ ᱞᱮᱱᱠᱷᱟᱱ, ᱩᱱᱠᱩ ᱫᱚ ᱵᱟᱧᱪᱟᱣ ᱨᱮᱭᱟᱜ ᱟᱥᱟ ᱫᱚ, ᱵᱷᱚᱨᱥᱟ ᱫᱚ ᱵᱟᱝ ᱛᱟᱦᱮᱱ ᱠᱟᱱᱟ᱾ ᱚᱱᱠᱟ ᱞᱮᱠᱟᱛᱮ ᱥᱚᱨᱠᱟᱨ ᱫᱚ ᱢᱟᱲᱟᱝ ᱠᱷᱚᱱᱟᱜ ᱜᱮ ᱚᱱᱟ ᱨᱮᱭᱟᱜ ᱤᱭᱟᱹ ᱦᱟᱛᱟᱣ ᱠᱟᱫᱟ, ᱢᱟᱱᱮ ᱠᱩᱨᱩᱢᱩᱴᱩ ᱠᱟᱫᱟᱭ᱾ ᱟᱹᱰᱤ ᱟᱭᱢᱟ ᱥᱟᱨᱦᱟᱣ ᱵᱟᱡᱚᱞ᱾ ᱟᱵᱚ ᱟᱸᱡᱚᱢ ᱠᱮᱜᱼᱟ ᱵᱚᱱ, ᱢᱮᱴᱨᱳ ᱠᱚ ᱪᱟᱹᱞᱩ ᱨᱮᱱᱟᱜ ᱪᱷᱟᱲ ᱠᱚ ᱮᱢ ᱠᱮᱫᱟ, ᱡᱟᱦᱟᱸ ᱫᱚ 30 ᱡᱩᱞᱟᱭ ᱫᱷᱟᱹᱵᱤᱡ ᱢᱚᱜᱮ ᱦᱤᱸᱥ ᱦᱚᱨᱟ ᱛᱮ ᱢᱮᱴᱨᱳ ᱠᱚ ᱪᱟᱞᱟᱜᱼᱟ, ᱡᱟᱦᱟᱸ ᱫᱚ ᱛᱟᱨᱟᱥᱤᱧ 5 ᱴᱟᱲᱟᱝ ᱫᱷᱟᱹᱵᱤᱡ ᱛᱮ ᱥᱮᱛᱟᱜ ᱠᱷᱚᱱ᱾ ᱱᱤᱛᱚᱜ ᱵᱚᱱ ᱧᱮᱞ ᱞᱮᱜᱮ ᱟᱨᱦᱚᱸ ᱮᱴᱟᱜ ᱠᱷᱚᱵᱚᱨ᱾ ᱦᱚᱞᱟ ᱵᱷᱟᱨᱚᱛ ᱟᱨ ᱪᱤᱱ ᱫᱤᱥᱚᱢ ᱨᱮᱱ ᱵᱤᱫᱮᱥ ᱢᱚᱱᱛᱨᱤ ᱛᱟᱞᱟᱨᱮ 10 ᱪᱟᱸᱫᱚ ᱛᱟᱭᱚᱢ ᱞᱟᱭᱤᱱ ᱚᱯᱷ ᱠᱚᱱᱴᱨᱳᱞ ᱤᱫᱤ ᱠᱟᱛᱮ ᱜᱟᱯᱟᱞᱢᱟᱨᱟᱣ ᱦᱩᱭᱮᱱᱟ᱾ ᱮᱥ ᱡᱚᱭᱥᱚᱝᱠᱚᱨ ᱮ ᱞᱟᱹᱭ ᱠᱮᱫᱟ, ᱪᱤᱱ ᱟᱨ ᱵᱷᱟᱨᱚᱛ ᱨᱮᱱᱟᱜ ᱵᱚᱨᱰᱟᱨ ᱨᱮ ᱪᱟᱭᱱᱟ ᱡᱟᱦᱟᱸ ᱵᱷᱟᱨᱚᱛ ᱨᱮᱱᱟᱜ ᱡᱟᱭᱜᱟ ᱫᱚᱠᱷᱚᱞ ᱨᱮᱱᱟᱜ ᱮ ᱠᱩᱨᱩᱢᱩᱴᱩᱭᱮᱫᱟ, ᱚᱱᱟ ᱫᱚ ᱮᱠᱟᱞ ᱜᱮ ᱤᱠᱟᱹ ᱵᱟᱝ ᱞᱟᱹᱠᱛᱤ ᱠᱟᱱᱟ᱾ ᱚᱱᱟ ᱫᱩᱯᱲᱩᱵ ᱫᱚ 1 ᱜᱷᱚᱱᱴᱟ ᱫᱷᱟᱹᱵᱤᱡ ᱦᱩᱭ ᱞᱮᱱᱟ᱾ ᱱᱚᱣᱟ ᱠᱚ ᱥᱟᱱᱟᱢ ᱠᱟᱛᱷᱟ ᱮᱥ ᱡᱚᱭᱥᱚᱝᱠᱚᱨ ᱟᱡᱟᱜ ᱴᱩᱭᱴᱟᱨ ᱦᱮᱱᱰᱮᱞ ᱛᱟᱞᱟᱛᱮᱭ ᱥᱚᱫᱚᱨ ᱟᱠᱟᱫᱟ᱾ ᱠᱚᱝᱜᱨᱮᱥ ᱱᱮᱛᱟ ᱨᱟᱦᱩᱞ ᱜᱟᱱᱫᱷᱤ ᱟᱨ ᱠᱚᱝᱜᱨᱮᱥ ᱯᱟᱨᱴᱤ ᱨᱮᱱ ᱮᱢᱯᱤ ᱠᱚ ᱦᱚᱞᱟᱱᱟᱜ ᱰᱤᱯᱷᱮᱱᱥ ᱠᱚᱢᱤᱴᱤ ᱫᱩᱯᱲᱩᱵ ᱠᱷᱚᱱ ᱣᱟᱠᱟᱣᱩᱴ ᱞᱮᱫ ᱠᱚᱣᱟ ᱠᱚ᱾ ᱵᱟᱰᱟᱭᱚᱜ ᱠᱟᱱᱟ, ᱱᱚᱣᱟ ᱫᱩᱯᱲᱩᱵ ᱫᱚ LOC ᱨᱮᱱᱟᱜ ᱟᱹᱰᱤ ᱞᱮᱠᱟᱱᱟᱜ ᱠᱟᱛᱷᱟ ᱠᱚ ᱤᱫᱤ ᱠᱟᱛᱮ ᱛᱟᱦᱮᱸ ᱠᱟᱱᱟ᱾ ᱡᱷᱟᱲᱠᱷᱚᱸᱰ ᱪᱟᱭᱵᱟᱥᱟ ᱨᱮᱱᱟᱜ ᱢᱚᱝᱜᱚᱞᱦᱟᱴ ᱨᱮ ᱥᱟᱭᱠᱟᱨᱟ 80% ᱡᱟᱭᱜᱟ ᱜᱮ ᱵᱮᱟᱭᱤᱱᱤ ᱞᱮᱠᱟᱛᱮ ᱫᱚᱠᱷᱚᱞ ᱮᱫᱟ ᱠᱚ ᱠᱤᱪᱷᱤ ᱦᱚᱲ᱾ ᱟᱨ ᱱᱤᱛ ᱚᱸᱰᱮ ᱟᱹᱛᱩ ᱦᱚᱲ ᱠᱚ ᱟᱠᱚᱣᱟᱜ ᱥᱟᱢᱟᱱ ᱟᱹᱠᱷᱨᱤᱧ ᱞᱟᱹᱜᱤᱫ ᱫᱩᱲᱩᱵ ᱡᱟᱭᱜᱟ ᱵᱟᱹᱱᱩᱜ ᱛᱟᱠᱚᱣᱟ᱾ ᱣᱮᱥᱴ ᱥᱤᱝᱵᱷᱩᱢ ᱰᱤᱥᱴᱨᱤᱠᱴ ᱨᱮ ᱱᱟᱜᱟᱢᱟᱱᱟᱜ ᱱᱚᱣᱟ ᱦᱟᱴ ᱫᱚ 1962 ᱥᱟᱹᱦᱤᱛ ᱠᱷᱚᱱ ᱵᱟᱹᱭᱥᱟᱹᱜ ᱜᱮᱭᱟ᱾ ᱟᱨ ᱱᱚᱣᱟ ᱦᱟᱴ ᱨᱮᱫᱚ ᱟᱹᱰᱤ ᱟᱭᱢᱟ ᱴᱚᱴᱷᱟ ᱠᱷᱚᱱ ᱜᱮ ᱦᱚᱲ ᱠᱤᱨᱤᱧ ᱟᱹᱠᱷᱨᱤᱧ ᱞᱟᱹᱜᱤᱫ ᱠᱚ ᱦᱤᱡᱩᱜᱼᱟ᱾ ᱢᱮᱱᱠᱷᱟᱱ ᱱᱟᱦᱟᱜ ᱚᱸᱰᱮ ᱵᱮᱟᱭᱤᱱᱤ ᱫᱚᱠᱷᱚᱞ ᱟᱹᱰᱤ ᱵᱟᱹᱲᱛᱤ ᱟᱠᱟᱱᱟ᱾ ᱱᱚᱣᱟ ᱦᱟᱴ ᱢᱟᱲᱟᱝ ᱫᱚ ᱮᱜᱽᱨᱤᱠᱟᱞᱪᱟᱨ ᱯᱨᱚᱰᱤᱭᱩᱥ ᱢᱟᱨᱠᱮᱴ ᱠᱚᱢᱤᱴᱤ ᱯᱟᱦᱴᱟ ᱠᱷᱚᱱ ᱠᱚ ᱪᱟᱪᱞᱟᱣᱮᱫ ᱛᱟᱦᱮᱸᱫ, ᱢᱮᱱᱠᱷᱟᱱ 2019-20 ᱠᱷᱚᱱ ᱫᱚ ᱪᱟᱭᱵᱟᱥᱟ ᱢᱤᱭᱩᱱᱤᱥᱤᱯᱟᱞ ᱠᱟᱣᱩᱱᱥᱤᱞ ᱠᱚ ᱪᱟᱪᱞᱟᱣ ᱮᱫᱟ᱾ ᱱᱚᱣᱟ ᱦᱟᱴ ᱨᱮ 500 ᱞᱮᱠᱟᱱ ᱴᱮᱢᱯᱳᱨᱟᱨᱤ ᱫᱚᱠᱟᱱ ᱦᱚᱸ ᱢᱮᱱᱟᱜᱼᱟ᱾ ᱚᱱᱟ ᱢᱩᱫᱽᱨᱮ 40 ᱜᱚᱴᱟᱝ ᱫᱚ ᱯᱟᱠᱟ ᱜᱮᱭᱟ᱾ ᱪᱟᱭᱵᱟᱥᱟ ᱢᱤᱭᱩᱱᱤᱥᱤᱯᱟᱞ ᱥᱮᱨᱢᱟ ᱯᱤᱪᱷᱤ 18 ᱞᱟᱠᱷ ᱴᱟᱠᱟ ᱨᱮᱵᱷᱤᱱᱤᱭᱩ ᱠᱚ ᱦᱟᱛᱟᱣ ᱜᱮᱭᱟ ᱦᱟᱴ ᱨᱮᱱ ᱫᱚᱠᱟᱱᱫᱟᱨ ᱠᱚ ᱴᱷᱮᱱ ᱠᱷᱚᱱ᱾ ᱞᱟᱹᱭ ᱨᱮᱱᱟᱜ ᱠᱟᱛᱷᱟ ᱠᱟᱱᱟ, 2021 ᱥᱟᱹᱦᱤᱛ 30 ᱢᱮ ᱦᱤᱞᱳᱜ ᱧᱤᱫᱟᱹ ᱢᱚᱝᱜᱚᱞᱦᱟᱴ ᱨᱮ ᱵᱚᱛᱚᱨᱟᱱ ᱥᱮᱸᱜᱮᱞ ᱫᱷᱚᱨᱟᱣ ᱞᱮᱱᱟ, ᱡᱟᱦᱟᱸ ᱨᱮ ᱛᱩᱨᱩᱭ ᱜᱚᱴᱟᱝ ᱫᱚᱠᱟᱱ ᱞᱚ ᱛᱚᱨᱚᱡ ᱞᱮᱱᱟ᱾ ᱱᱤᱛ ᱱᱟᱣᱟ ᱛᱮ ᱚᱱᱟ ᱠᱚ ᱫᱚᱠᱟᱱ ᱵᱮᱱᱟᱣ ᱠᱟᱹᱢᱤ ᱦᱚᱨᱟ ᱦᱚᱸ ᱪᱟᱞᱟᱜ ᱠᱟᱱᱟ᱾ ᱡᱷᱟᱲᱠᱷᱚᱸᱰ ᱵᱳᱠᱟᱨᱳ ᱨᱮᱱᱟᱜ ᱜᱷᱮᱜᱽᱨᱟ ᱴᱚᱴᱷᱟ ᱠᱷᱚᱱ 1 ᱠᱳᱴᱤ ᱤᱱᱟᱢᱤ ᱱᱟᱠᱥᱟᱞ ᱯᱩᱞᱤᱥᱟᱜ ᱦᱮᱯᱟᱡᱚᱛ ᱠᱷᱚᱱᱮ ᱯᱩᱪᱩᱡ ᱮᱱᱟ᱾ ᱩᱱᱤᱭᱟᱜ ᱧᱩᱛᱩᱢ ᱫᱚ ᱪᱤᱨᱟᱜᱽ ᱫᱟ᱾ ᱵᱟᱰᱟᱭ ᱟᱠᱟᱱᱟ, ᱯᱩᱞᱤᱥ ᱚᱱᱟ ᱴᱚᱴᱷᱟ ᱠᱷᱚᱱ ᱵᱟᱨ ᱦᱚᱲ ᱠᱚ ᱮᱨᱮᱥᱴ ᱞᱮᱫ ᱠᱤᱱᱟ᱾ ᱩᱱᱠᱤᱱ ᱪᱮᱛᱟᱱ ᱨᱮ ᱢᱟᱣᱭᱤᱥᱴ ᱜᱚᱲᱚ ᱮᱢ ᱨᱮᱱᱟᱜ ᱠᱮᱥ ᱛᱟᱦᱮᱸ ᱞᱮᱱᱟ᱾ ᱤᱱᱟᱹ ᱛᱟᱭᱚᱢ ᱯᱩᱞᱤᱥ ᱩᱱᱠᱤᱱ ᱠᱩᱞᱤ ᱠᱟᱛᱮ ᱜᱤᱨᱤᱰᱤ ᱨᱮᱱᱟᱜ ᱢᱤᱫ ᱵᱤᱨ ᱠᱚ ᱮᱥᱮᱫ ᱞᱮᱫᱟ ᱟᱨ ᱚᱸᱰᱮ ᱠᱷᱚᱱ ᱜᱮ ᱪᱤᱨᱟᱜᱽ ᱫᱟ ᱫᱚᱭ ᱯᱩᱪᱩᱡ ᱟᱠᱟᱱᱟ᱾ ᱩᱱᱤ ᱥᱟᱵ ᱞᱟᱹᱜᱤᱫ ᱛᱮ ᱚᱱᱟ ᱴᱚᱴᱷᱟ ᱨᱮ ᱥᱟᱨᱪ ᱚᱵᱷᱤᱭᱟᱱ ᱠᱚᱦᱚᱸ ᱮᱛᱚᱦᱚᱵ ᱟᱠᱟᱫᱟ ᱠᱚ᱾ ᱥᱮᱱᱴᱨᱟᱞ ᱜᱚᱵᱷᱢᱮᱱᱴ ᱨᱮ ᱪᱟᱹᱠᱨᱤᱭᱮᱫ ᱠᱟᱱ ᱦᱚᱲ ᱠᱚ ᱞᱟᱹᱜᱤᱫ ᱨᱟᱹᱥᱠᱟᱹ ᱠᱷᱚᱵᱚᱨ᱾ ᱩᱱᱠᱩᱣᱟᱜ ᱢᱟᱱᱛᱷᱞᱤ ᱯᱮᱢᱮᱱᱴ ᱟᱹᱰᱤ ᱞᱚᱜᱚᱱ ᱵᱟᱹᱲᱛᱤᱜᱼᱟ᱾ ᱦᱚᱞᱟ ᱠᱮᱵᱤᱱᱮᱴ ᱫᱩᱯᱲᱩᱵ ᱛᱟᱭᱚᱢ ᱭᱩᱱᱤᱭᱚᱱ ᱢᱤᱱᱤᱥᱴᱟᱨ ᱚᱱᱩᱨᱟᱜᱽ ᱴᱷᱟᱠᱩᱨ ᱯᱨᱮᱥ ᱠᱚᱱᱯᱷᱟᱨᱮᱱᱥ ᱛᱟᱞᱟᱨᱮ ᱞᱟᱹᱭ ᱞᱮᱫᱟᱭ, ᱵᱟᱰᱟᱭᱚᱜ ᱠᱟᱱᱟ ᱢᱟᱨᱟᱝ ᱡᱟᱦᱟᱸᱭ ᱠᱚᱣᱟᱜ DA 70% ᱛᱟᱦᱮᱸ ᱠᱟᱱᱟ, ᱱᱤᱛ ᱵᱟᱹᱲᱛᱤ ᱠᱟᱛᱮ 28% ᱦᱩᱭ ᱟᱠᱟᱱ ᱛᱟᱠᱚᱣᱟ᱾ ᱱᱚᱣᱟ ᱨᱮᱱᱟᱜ ᱞᱟᱵᱷ ᱫᱚ 1 ᱡᱩᱞᱟᱭ ᱠᱷᱚᱱ ᱠᱚ ᱧᱟᱢᱟ ᱥᱮᱱᱴᱨᱟᱞ ᱜᱚᱵᱷᱢᱮᱱᱴ ᱨᱮ ᱪᱟᱹᱠᱨᱤᱭᱮᱫ ᱠᱟᱱ ᱦᱚᱲ ᱠᱚ᱾ The government has decided to increase the dearness allowance to central government employees and dearness relief to the pensioners with effect from 1st July 2021 to 28%, representing an increase of 11% over the existing rate of 17% of the basic pay or pension. The increase reflects additional installments arising on 1st Jan, जो मैंने आपको पहले भी कहा, 1st Jan 2020, 1st July 2020 and 1st January 2021. The rate of dearness allowance, dearness relief for the period 1st Jan 2020 to 30/6/2021 shall remain 17%. ᱥᱮᱱᱴᱨᱟᱞ ᱜᱚᱵᱷᱢᱮᱱᱴ ᱨᱮ ᱡᱟᱦᱟᱸᱭ ᱠᱚ ᱪᱟᱹᱠᱨᱤ ᱠᱟᱱᱟ, ᱩᱱᱠᱩᱣᱟᱜ ᱵᱮᱛᱚᱱ ᱵᱟᱹᱲᱛᱤᱭᱮᱱᱟ᱾ ᱦᱚᱞᱟ ᱠᱮᱵᱤᱱᱮᱴ ᱫᱩᱯᱲᱩᱵ ᱛᱟᱭᱚᱢ ᱤᱭᱩᱱᱤᱭᱚᱱ ᱢᱤᱱᱤᱥᱴᱟᱨ ᱚᱱᱩᱨᱟᱜᱽ ᱴᱷᱟᱠᱩᱨ ᱯᱨᱮᱥ ᱠᱚᱱᱯᱷᱟᱨᱮᱱᱥ ᱨᱮ ᱱᱚᱣᱟ ᱠᱟᱛᱷᱟᱭ ᱞᱟᱹᱭ ᱞᱮᱫᱟ᱾ ᱵᱟᱰᱟᱭᱚᱜ ᱠᱟᱱᱟ, ᱢᱟᱲᱟᱝ ᱡᱟᱦᱟᱸᱭ ᱠᱚᱣᱟᱜ DA 17% ᱛᱟᱦᱮᱸ ᱠᱟᱱᱟ, ᱚᱱᱟ ᱱᱤᱛ ᱵᱟᱹᱲᱛᱤ ᱠᱟᱛᱮ 28% ᱦᱩᱭ ᱟᱠᱟᱱᱟ᱾ ᱟᱨ ᱱᱤᱛ ᱱᱚᱣᱟ ᱤᱫᱤ ᱠᱟᱛᱮ ᱜᱮ ᱯᱷᱳᱱ ᱠᱚᱞ ᱨᱮ ᱟᱹᱞᱤᱧ ᱥᱟᱞᱟᱜ ᱡᱚᱯᱲᱟᱣ ᱢᱮᱱᱟᱭᱟ ᱴᱨᱟᱭᱤᱵᱽ ᱴᱤᱵᱷᱤ ᱨᱮᱱ ᱮᱰᱤᱴᱚᱨ ᱫᱚᱥᱢᱚᱛ ᱥᱚᱨᱮᱱ᱾ ᱡᱚᱛᱚ ᱴᱷᱮᱱ ᱤᱠᱟᱹᱧ ᱠᱷᱚᱡᱚᱜ ᱠᱟᱱᱟ, ᱯᱷᱳᱱ ᱠᱚᱞ ᱵᱟᱝ ᱞᱟᱜᱟᱣ ᱜᱟᱱᱚᱜ ᱠᱟᱱᱟ, ᱡᱟᱦᱟᱱᱟᱜ ᱴᱮᱠᱱᱤᱠᱮᱞ ᱯᱷᱚᱞᱴ ᱦᱩᱭ ᱠᱷᱟᱹᱛᱤᱨ ᱛᱮ᱾ ᱱᱤᱛ ᱢᱟᱲᱟᱝ ᱥᱮᱱᱟᱜ ᱠᱷᱚᱵᱚᱨ ᱠᱚᱵᱚᱱ ᱧᱮᱞ ᱞᱮᱜᱮ᱾ ᱯᱮᱴᱨᱳᱞ ᱟᱨ ᱰᱤᱡᱮᱞ ᱨᱮᱱᱟᱜ ᱜᱚᱱᱚᱝ ᱫᱤᱱᱟᱹᱢ ᱜᱮ ᱵᱟᱹᱲᱛᱤᱜ ᱠᱟᱱᱛᱮ ᱩᱛᱛᱚᱨ ᱯᱨᱚᱫᱮᱥ ᱟᱞᱤᱜᱚᱲ ᱯᱮᱴᱨᱳᱞ ᱯᱟᱢᱯ ᱨᱮ ᱠᱚᱝᱜᱨᱮᱥ ᱯᱟᱨᱴᱤ ᱨᱮᱱ ᱠᱟᱹᱢᱤᱭᱟᱹ ᱠᱚ ᱟᱠᱚᱣᱟᱜ ᱵᱤᱨᱳᱫᱷ ᱠᱚ ᱥᱚᱫᱚᱨ ᱟᱠᱟᱫᱟ᱾ ᱚᱱᱟ ᱤᱫᱤ ᱠᱟᱛᱮ ᱠᱚᱝᱜᱨᱮᱥ ᱨᱮᱱ ᱠᱟᱹᱢᱤᱭᱟᱹ ᱠᱚ ᱥᱤᱜᱽᱱᱮᱪᱟᱨ ᱚᱵᱷᱤᱭᱟᱱ ᱦᱚᱸᱠᱚ ᱪᱟᱞᱟᱣ ᱠᱮᱫᱼᱟ᱾ ᱚᱱᱟ ᱚᱵᱷᱤᱭᱟᱱ ᱨᱮ ᱡᱟᱦᱟᱸᱭ ᱦᱚᱲ ᱠᱚ ᱚᱸᱰᱮ ᱠᱚ ᱡᱟᱣᱨᱟ ᱞᱮᱱᱟ, ᱩᱱᱠᱩ ᱢᱤᱫᱴᱟᱝ ᱠᱟᱜᱚᱡᱽ ᱨᱮ ᱥᱤᱜᱽᱱᱮᱪᱟᱨ ᱦᱚᱪᱚ ᱠᱟᱛᱮ ᱛᱟᱞᱢᱟ ᱥᱚᱨᱠᱟᱨ ᱠᱚ ᱵᱷᱮᱡᱟ ᱟᱫᱮᱭᱟ᱾ प्रियंका गांधी जी एवं लल्लू जी के आह्वान पर संपूर्ण उत्तर प्रदेश में आज पेट्रोल और डीजल की मूल्य वृद्धि को लेके पेट्रोल पंपों पर हस्ताक्षर अभियान चलाया जा रहा है। ग्राहक अपने आप स्वयं दुखी होकर हमारे हस्ताक्षर अभियान में शामिल हो रहे हैं, हस्ताक्षर कर रहे हैं। डीजल और पेट्रोल की कीमतों से त्राहि त्राहि मची हुई है। पेट्रोल इस समय 100 के पार है और इसके लिए हमने ये एक बृहद हस्ताक्षर अभियान चलाया है, जो जिला और एवं शहर कांग्रेस कमेटी संयुक्त रूप से इस प्रोग्राम को कर रही है। ᱯᱮᱴᱨᱳᱞ ᱟᱨ ᱰᱤᱡᱮᱞ ᱨᱮᱱᱟᱜ ᱜᱚᱱᱚᱝ ᱡᱚᱛᱚ ᱯᱚᱱᱚᱛ ᱠᱚᱨᱮ ᱜᱮ ᱟᱹᱰᱤ ᱵᱟᱹᱲᱛᱤ ᱟᱠᱟᱱᱟ ᱟᱨ ᱱᱚᱣᱟ ᱤᱫᱤ ᱠᱟᱛᱮ ᱡᱟᱜᱟ ᱡᱟᱜᱟ ᱨᱮ ᱵᱤᱨᱳᱫᱷ ᱦᱚᱸᱠᱚ ᱩᱫᱩᱜ ᱮᱫᱟ᱾ ᱟᱨ ᱱᱚᱣᱟ ᱤᱫᱤ ᱠᱟᱛᱮ ᱜᱮ ᱱᱤᱛᱚᱜ ᱯᱷᱳᱱ ᱠᱚᱞ ᱨᱮ ᱟᱹᱞᱤᱧ ᱥᱟᱞᱟᱜ ᱡᱚᱯᱲᱟᱣ ᱢᱮᱱᱟᱭᱟ ᱴᱨᱟᱭᱤᱵᱽ ᱴᱤᱵᱷᱤ ᱨᱮᱱ ᱮᱰᱤᱴᱚᱨ ᱫᱚᱥᱢᱚᱛ ᱥᱚᱨᱮᱱ ᱜᱚᱢᱠᱮ᱾ ᱦᱮᱸ ᱜᱚᱢᱠᱮ, ᱞᱟᱹᱭ ᱟᱹᱞᱤᱧ ᱡᱟᱦᱟᱸ ᱱᱚᱣᱟ ᱯᱮᱴᱨᱳᱞ ᱟᱨ ᱰᱤᱡᱮᱞ ᱨᱮᱱᱟᱜ ᱜᱚᱱᱚᱝ ᱥᱮ ᱜᱮᱥ ᱨᱮᱱᱟᱜ ᱜᱚᱱᱚᱝ ᱦᱚᱸ ᱡᱟᱦᱟᱸ ᱞᱮᱠᱟ ᱵᱟᱹᱲᱛᱤ ᱤᱫᱤᱜ ᱠᱟᱱᱟ, ᱱᱚᱝᱠᱟᱛᱮ ᱦᱚᱲ ᱠᱚᱣᱟᱜ ᱡᱟᱦᱟᱸ ᱞᱮᱠᱟ ᱮᱴᱠᱮᱴᱚᱬᱮ ᱧᱮᱞᱚᱜ ᱠᱟᱱᱟ, ᱛᱟᱞᱢᱟ ᱥᱚᱨᱠᱟᱨ ᱱᱚᱣᱟ ᱤᱫᱤ ᱠᱟᱛᱮ ᱪᱮᱫᱟᱜ ᱱᱤᱛ ᱫᱷᱟᱹᱵᱤᱡ ᱛᱮ ᱯᱟᱹᱣᱲᱤ ᱵᱟᱭ ᱞᱟᱦᱟᱭᱮᱫᱟ? ᱯᱮᱴᱨᱳᱞ ᱟᱨ ᱰᱤᱡᱮᱞ ᱤᱫᱤ ᱠᱟᱛᱮ ᱚᱱᱠᱟ ᱫᱚ ᱟᱹᱰᱤ ᱞᱚᱜᱚᱱ ᱦᱩᱱᱟᱹᱝ ᱛᱟᱞᱢᱟ ᱥᱚᱨᱠᱟᱨ ᱥᱴᱮᱯ ᱦᱟᱛᱟᱣ ᱫᱚᱨᱠᱟᱨ ᱠᱟᱱᱟ᱾ ᱪᱮᱫ ᱞᱮᱠᱟᱨᱮ ᱯᱮᱴᱨᱳᱞ ᱟᱨ ᱰᱤᱡᱮᱞ ᱡᱚᱠᱷᱚᱱ ᱜᱮ ᱫᱟᱢ ᱵᱟᱹᱲᱛᱤᱜᱼᱟ, ᱮᱱᱠᱷᱟᱱ ᱡᱟᱦᱟᱸ ᱛᱤᱱᱟᱹᱜ ᱜᱮ ᱩᱛᱩ, ᱥᱩᱱᱩᱢ, ᱵᱩᱞᱩᱝ ᱥᱮ ᱜᱟᱹᱰᱤ ᱜᱷᱚᱲᱟ ᱠᱚᱨᱮᱱᱟᱜ ᱡᱟᱦᱟᱸ ᱵᱷᱟᱲᱟ ᱢᱮᱱᱟᱜᱼᱟ, ᱚᱱᱟ ᱟᱹᱰᱤ ᱵᱟᱹᱲᱛᱤᱜᱼᱟ᱾ ᱟᱨ ᱚᱱᱟ ᱨᱮᱱᱟᱜ ᱪᱟᱯ ᱡᱟᱦᱟᱸ ᱛᱤᱱᱟᱹᱜ ᱜᱮ ᱦᱚᱲ ᱠᱚ ᱢᱮᱱᱟᱜ ᱠᱚ, ᱩᱱᱠᱩ ᱪᱮᱛᱟᱱ ᱨᱮ ᱯᱟᱲᱟᱜᱼᱟ᱾ ᱱᱤᱛᱚᱜ ᱡᱟᱦᱟᱸ ᱛᱤᱱᱟᱹᱜ ᱜᱮ ᱴᱚᱴᱷᱟ ᱨᱮ ᱧᱮᱞᱚᱜ ᱠᱟᱱᱟ, ᱟᱨ ᱟᱭᱢᱟ ᱯᱚᱱᱚᱛ ᱠᱚᱨᱮ ᱧᱮᱞᱚᱜ ᱠᱟᱱᱟ, 100 ᱠᱷᱚᱱ ᱵᱟᱹᱲᱛᱤ ᱟᱠᱟᱱᱟ᱾ ᱢᱟᱱᱮ ᱢᱤᱢᱤᱫ ᱦᱚᱲ, ᱨᱮᱸᱜᱮᱡ ᱦᱚᱲ ᱡᱩᱫᱤ ᱩᱱᱟᱹᱜ ᱴᱟᱠᱟ ᱚᱱᱟ ᱥᱩᱱᱩᱢ ᱨᱮᱜᱮ ᱠᱷᱚᱨᱪᱟᱭᱟᱭ, ᱮᱱᱠᱷᱟᱱ ᱡᱚᱢ ᱧᱩ ᱞᱟᱹᱜᱤᱫ ᱢᱟ ᱪᱮᱫ ᱯᱩᱭᱥᱟᱹ ᱦᱚᱸ ᱵᱟᱭ ᱥᱟᱨᱮᱡᱚᱜ ᱠᱟᱱ᱾ ᱟᱫᱚ ᱚᱱᱟ ᱤᱫᱤ ᱠᱟᱛᱮ ᱱᱤᱛᱚᱜ ᱜᱚᱴᱟ ᱫᱤᱥᱚᱢ ᱡᱟᱠᱟᱛ ᱨᱮ, ᱢᱟᱱᱮ ᱵᱷᱟᱨᱚᱛ ᱨᱮ ᱜᱚᱴᱟ ᱦᱟᱱᱛᱮ ᱱᱟᱛᱮ ᱯᱨᱚᱫᱚᱨᱥᱚᱱ ᱪᱟᱞᱟᱜ ᱠᱟᱱᱟ, ᱥᱤᱜᱽᱱᱮᱪᱟᱨ ᱚᱵᱷᱤᱭᱟᱱ ᱪᱟᱞᱟᱜ ᱠᱟᱱᱟ, ᱟᱨ ᱛᱟᱨᱟ ᱫᱚ ᱢᱟᱱᱮ ᱛᱟᱞᱢᱟ ᱥᱚᱨᱠᱟᱨᱟᱜ ᱯᱩᱛᱞᱟᱹ ᱠᱚ ᱡᱩᱞᱮᱜᱼᱟ᱾ ᱟᱫᱚ ᱚᱱᱟ ᱜᱮ ᱛᱟᱞᱢᱟ ᱱᱚᱝᱠᱟᱱ ᱠᱳᱨᱳᱱᱟ ᱞᱮᱠᱟᱱ ᱦᱟᱞᱚᱛ ᱨᱮ ᱱᱚᱝᱠᱟᱱ ᱯᱮᱴᱨᱳᱞ, ᱰᱤᱡᱮᱞ ᱥᱮ ᱮᱴᱟᱜ ᱮᱴᱟᱜ ᱡᱤᱱᱤᱥ ᱠᱚᱨᱮᱱᱟᱜ ᱡᱟᱦᱟᱸ ᱞᱮᱠᱟ ᱫᱟᱢ ᱵᱟᱹᱲᱛᱤᱜ ᱠᱟᱱᱟ, ᱦᱚᱲ ᱠᱚᱣᱟᱜ ᱠᱟᱹᱢᱤ ᱵᱟᱹᱱᱩᱜᱼᱟ, ᱦᱚᱲ ᱠᱚᱣᱟᱜ ᱛᱤᱱᱟᱹᱜ ᱜᱟᱱ ᱮᱴᱠᱮᱴᱚᱬᱮ ᱦᱩᱭᱩᱜ ᱠᱟᱱᱟ ᱱᱚᱣᱟ ᱤᱫᱤ ᱠᱟᱛᱮ? ᱮᱴᱠᱮᱴᱚᱬᱮ ᱢᱮᱱ ᱞᱮᱠᱷᱟᱱ ᱫᱚ ᱟᱹᱰᱤ ᱜᱟᱱ ᱮᱴᱠᱮᱴᱚᱬᱮ ᱦᱩᱭᱩᱜ ᱠᱟᱱᱟ᱾ ᱪᱮᱫ ᱞᱮᱠᱟᱨᱮ 2 ᱥᱮᱨᱢᱟ ᱠᱷᱚᱱ ᱦᱚᱲ ᱴᱷᱮᱱ ᱠᱟᱹᱢᱤ ᱵᱟᱹᱪᱩᱜᱼᱟ᱾ ᱟᱹᱰᱤ ᱢᱩᱥᱠᱤᱞ ᱛᱮ ᱟᱠᱚᱣᱟᱜ ᱞᱟᱡ ᱫᱟᱠᱟ ᱡᱟᱦᱟᱸ ᱞᱮᱠᱟ ᱛᱮᱠᱚ ᱡᱩᱜᱟᱹᱲ ᱡᱚᱝ ᱠᱟᱱᱟ᱾ ᱟᱹᱰᱤ ᱢᱩᱥᱠᱤᱞ ᱛᱮ ᱟᱠᱚᱣᱟᱜ ᱜᱷᱟᱨᱚᱸᱡᱽ ᱪᱟᱞᱟᱜ ᱠᱟᱱᱟ᱾ ᱟᱨ ᱱᱚᱣᱟ ᱠᱳᱨᱳᱱᱟ ᱟᱡᱟᱨ ᱛᱟᱞᱟᱨᱮ ᱱᱚᱜᱼᱚ ᱱᱚᱝᱠᱟ ᱫᱟᱢ ᱵᱟᱹᱲᱛᱤᱜ ᱠᱟᱱᱟ, ᱵᱟᱹᱲᱛᱤ ᱟᱠᱟᱱ ᱛᱮ ᱱᱤᱛᱚᱜ ᱱᱚᱣᱟ ᱩᱛᱩ, ᱥᱩᱱᱩᱢ, ᱵᱩᱞᱩᱝ ᱠᱚ ᱠᱤᱨᱤᱧ ᱫᱟᱲᱮᱭᱟᱜ ᱠᱟᱱ, ᱟᱨ ᱵᱟᱝ ᱞᱩᱜᱽᱲᱤ ᱞᱟᱯᱚ ᱠᱚ ᱠᱤᱨᱤᱧ ᱫᱟᱲᱮᱭᱟᱜ ᱠᱟᱱ᱾ ᱚᱱᱟᱛᱮ ᱢᱮᱱᱠᱷᱟᱱ ᱢᱟᱱᱮ ᱜᱚᱢᱠᱮ, ᱱᱚᱣᱟ ᱢᱟᱱᱮ ᱱᱚᱣᱟ ᱫᱩᱠ ᱵᱮᱲᱟ ᱨᱮᱦᱚᱸ ᱢᱤᱫᱴᱟᱝ ᱵᱷᱟᱹᱜᱤ ᱡᱟᱦᱟᱸ ᱠᱷᱚᱵᱚᱨ, ᱡᱟᱦᱟᱸᱭ ᱥᱮᱱᱴᱨᱟᱞ ᱜᱚᱵᱷᱢᱮᱱᱴ ᱨᱮᱠᱚ ᱠᱟᱹᱢᱤ ᱠᱟᱱᱟ, ᱩᱱᱠᱩᱣᱟᱜ ᱡᱟᱦᱟᱸ ᱯᱮᱢᱮᱱᱴ ᱵᱟᱹᱲᱛᱤ ᱥᱮ ᱵᱮᱛᱚᱱ ᱵᱟᱹᱲᱛᱤ ᱨᱮᱱᱟᱜ ᱠᱟᱛᱷᱟ ᱠᱚ ᱞᱟᱹᱭ ᱠᱟᱫᱟ, ᱡᱟᱦᱟᱸ ᱫᱚ 28% ᱦᱩᱭᱩᱜ ᱛᱟᱠᱚᱣᱟ ᱩᱱᱠᱩᱣᱟᱜ DA᱾ ᱛᱚ ᱱᱚᱣᱟ ᱤᱫᱤ ᱠᱟᱛᱮ ᱪᱮᱫ ᱞᱟᱹᱭ? ᱥᱩᱫᱷᱩ ᱢᱟᱛᱨᱚ ᱥᱮᱱᱴᱨᱟᱞ ᱜᱚᱵᱷᱢᱮᱱᱴ ᱟᱜ ᱜᱮ ᱵᱟᱹᱲᱛᱤ ᱟᱠᱟᱱᱟ, ᱢᱮᱱᱠᱷᱟᱱ ᱡᱟᱦᱟᱸ ᱥᱴᱮᱴ ᱜᱚᱵᱷᱢᱮᱱᱴ ᱥᱮ ᱡᱟᱦᱟᱸᱭ ᱠᱳᱢᱯᱟᱱᱤ ᱠᱚᱨᱮ ᱠᱚ ᱠᱟᱹᱢᱤ ᱠᱟᱱᱟ, ᱱᱩᱠᱩ ᱠᱚᱣᱟᱜ ᱪᱮᱫ, ᱱᱩᱠᱩ ᱠᱚ ᱤᱫᱤ ᱠᱟᱛᱮ ᱪᱮᱫ ᱠᱟᱰᱮᱨ ᱠᱚ ᱦᱟᱛᱟᱣ ᱮᱫᱟ? ᱛᱟᱞᱢᱟ ᱥᱚᱨᱠᱟᱨᱟᱜ ᱦᱚᱞᱟ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤᱭᱟᱜ ᱟᱹᱭᱩᱨ ᱛᱮ ᱢᱤᱫᱴᱤᱡ ᱠᱮᱵᱤᱱᱮᱴ ᱢᱤᱴᱤᱝ ᱦᱩᱭ ᱞᱮᱱ ᱛᱟᱦᱮᱸ ᱠᱟᱱᱟ᱾ ᱚᱸᱰᱮ ᱡᱟᱦᱟᱸ ᱛᱤᱱᱟᱹᱜ ᱜᱮ ᱥᱮᱱᱴᱨᱟᱞ ᱜᱚᱵᱷᱢᱮᱱᱴ ᱨᱮ ᱠᱟᱹᱢᱤ ᱠᱟᱱᱟ ᱠᱚ, ᱩᱱᱠᱩᱣᱟᱜ ᱪᱮᱫ 7 ᱯᱮ ᱥᱠᱮᱞ, ᱢᱟᱱᱮ ᱡᱟᱦᱟᱸ ᱛᱤᱱᱟᱹᱜ ᱵᱮᱛᱚᱱ ᱛᱟᱦᱮᱸ ᱠᱟᱱᱟ, ᱚᱱᱟ ᱨᱮᱱᱟᱜ ᱫᱚ ᱰᱚᱵᱚᱞ ᱠᱟᱛᱮ ᱵᱮᱛᱚᱱ ᱠᱚ ᱧᱟᱢᱟ᱾ ᱱᱚᱣᱟ ᱫᱚ ᱥᱟᱹᱨᱤᱜᱮ ᱟᱹᱰᱤ ᱨᱟᱹᱥᱠᱟᱹᱣᱟᱜ ᱠᱷᱚᱵᱚᱨ ᱠᱟᱱᱟ᱾ ᱮᱱᱛᱮ ᱨᱮᱦᱚᱸ ᱡᱩᱫᱤ ᱟᱨᱦᱚᱸ ᱡᱟᱦᱟᱸ ᱜᱮ ᱯᱚᱱᱚᱛ ᱠᱚᱨᱮ ᱢᱮᱱᱟᱜ ᱠᱚ, ᱥᱴᱮᱴ ᱞᱮᱵᱮᱞ ᱨᱮ ᱡᱟᱦᱟᱸ ᱠᱚ ᱠᱟᱹᱢᱤ ᱠᱟᱱᱟ, ᱪᱤᱠᱟᱹᱛᱮ ᱩᱱᱠᱩ ᱦᱚᱸᱛᱚ ᱦᱚᱲ ᱠᱟᱱ ᱜᱮᱭᱟ ᱠᱚ, ᱩᱱᱠᱩᱣᱟᱜ ᱦᱚᱸ ᱡᱩᱫᱤ ᱵᱮᱛᱚᱱ ᱡᱟᱹᱥᱛᱤᱜᱼᱟ, ᱟᱨ ᱮᱱᱠᱷᱟᱱ ᱪᱤᱠᱟᱹ ᱟᱠᱚᱣᱟᱜ ᱜᱷᱟᱨᱚᱸᱡᱽ ᱵᱷᱟᱹᱜᱤ ᱛᱮ ᱪᱟᱞᱟᱜᱼᱟ᱾ ᱟᱨᱦᱚᱸ ᱡᱟᱦᱟᱸ ᱛᱤᱱᱟᱹᱜ ᱠᱳᱢᱯᱟᱱᱤ ᱠᱚ ᱢᱮᱱᱟᱜᱼᱟ, ᱩᱱᱠᱩ ᱦᱚᱸ ᱡᱚᱠᱷᱚᱱ ᱜᱮ ᱩᱱᱠᱩᱣᱟᱜ ᱵᱮᱛᱚᱱ ᱵᱟᱲᱦᱟᱜ ᱠᱟᱱ, ᱢᱟᱨᱠᱮᱴ ᱴᱷᱤᱠᱚᱜᱼᱟ᱾ ᱱᱚᱣᱟ ᱫᱚ ᱵᱷᱟᱹᱜᱤ ᱠᱟᱰᱮᱡ ᱮ ᱦᱟᱛᱟᱣ ᱟᱠᱟᱫᱼᱟ᱾ ᱟᱹᱰᱤ ᱟᱭᱢᱟ ᱥᱟᱨᱦᱟᱣ ᱜᱚᱢᱠᱮ᱾ ᱟᱵᱚ ᱟᱸᱡᱚᱢ ᱠᱮᱜᱼᱟ ᱵᱚᱱ, ᱱᱚᱣᱟ ᱯᱮᱴᱨᱳᱞ ᱰᱤᱡᱮᱞ ᱨᱮᱱᱟᱜ ᱜᱚᱱᱚᱝ ᱠᱤᱱᱛᱩ ᱟᱹᱰᱤ ᱡᱟᱹᱥᱛᱤ ᱠᱟᱱᱟ᱾ ᱱᱚᱣᱟ ᱤᱫᱤ ᱠᱟᱛᱮ ᱟᱹᱰᱤ ᱟᱭᱢᱟ ᱡᱟᱭᱜᱟ ᱨᱮᱜᱮ ᱵᱤᱨᱳᱫᱷ ᱦᱚᱸ ᱥᱚᱫᱚᱨᱚᱜ ᱠᱟᱱᱟ, ᱟᱹᱰᱤ ᱟᱭᱢᱟ ᱦᱚᱲ ᱯᱩᱛᱞᱟᱹ ᱠᱚ ᱟᱛᱟᱨ ᱮᱫᱟ ᱛᱟᱞᱢᱟ ᱥᱚᱨᱠᱟᱨ ᱨᱮ, ᱢᱮᱱᱠᱷᱟᱱ ᱮᱱᱛᱮ ᱨᱮᱦᱚᱸ ᱥᱚᱨᱠᱟᱨ ᱱᱤᱛ ᱫᱷᱟᱹᱵᱤᱡ ᱛᱮ ᱱᱚᱣᱟ ᱤᱫᱤ ᱠᱟᱛᱮ ᱩᱱᱟᱹᱜ ᱵᱟᱭ ᱢᱮᱫ ᱞᱩᱛᱩᱨᱟᱜ ᱠᱟᱱᱟ᱾ ᱢᱮᱱᱠᱷᱟᱱ ᱡᱟᱦᱟᱸ ᱵᱷᱟᱹᱜᱤ ᱢᱤᱫᱴᱟᱝ ᱠᱷᱚᱵᱚᱨ, ᱚᱱᱟ ᱫᱚ ᱦᱩᱭᱩᱜ ᱠᱟᱱᱟ, ᱡᱟᱦᱟᱸᱭ ᱥᱮᱱᱴᱨᱟᱞ ᱜᱚᱵᱷᱢᱮᱱᱴ ᱠᱚᱨᱮ ᱱᱩᱱᱫᱤᱱ ᱠᱚ ᱪᱟᱹᱠᱨᱤᱭᱮᱫ ᱛᱟᱦᱮᱱᱟ, ᱩᱱᱠᱩᱣᱟᱜ ᱰᱤᱮ ᱵᱟᱹᱲᱛᱤᱭᱮᱱᱟ, ᱟᱨ ᱥᱟᱶᱛᱮ ᱡᱟᱦᱟᱸᱭ ᱯᱮᱱᱥᱚᱱ ᱠᱚ ᱧᱟᱢᱮᱫ ᱛᱟᱦᱮᱸᱜᱼᱟ, ᱩᱱᱠᱩ ᱦᱚᱸ ᱡᱟᱹᱥᱛᱤ ᱯᱮᱱᱥᱚᱱ ᱠᱚ ᱧᱟᱢᱟ᱾ ᱱᱤᱛᱚᱜ ᱢᱟᱲᱟᱝ ᱥᱮᱱᱟᱜ ᱠᱷᱚᱵᱚᱨ ᱠᱚᱵᱚᱱ ᱧᱮᱞ ᱞᱮᱜᱮ᱾ ᱡᱷᱟᱲᱠᱷᱚᱸᱰ ᱦᱟᱡᱟᱨᱤᱵᱟᱜᱽ ᱨᱮᱭᱟᱜ ᱥᱤᱞᱵᱷᱟᱨ ᱟᱹᱛᱩ ᱨᱮ ᱜᱷᱟᱨᱚᱸᱡᱽ ᱨᱮᱭᱟᱜ ᱱᱮᱭᱟᱣ ᱠᱷᱟᱹᱯᱟᱹᱨᱤᱭᱟᱹ ᱠᱷᱟᱹᱛᱤᱨ ᱢᱤᱫᱴᱟᱝ ᱚᱲᱟᱜ ᱨᱮᱱ ᱜᱮ ᱢᱤᱫ ᱟᱭᱳ ᱦᱚᱲ ᱥᱟᱶ ᱟᱡ ᱨᱮᱱ ᱯᱮᱭᱟ ᱦᱚᱯᱚᱱ ᱮᱨᱟ ᱵᱤᱥ ᱠᱚ ᱧᱩ ᱟᱠᱟᱫᱟ᱾ ᱚᱱᱟ ᱜᱷᱚᱴᱚᱱ ᱨᱮ ᱡᱚᱛᱚ ᱠᱷᱚᱱ ᱦᱩᱰᱤᱧ ᱦᱚᱯᱚᱱ ᱮᱨᱟ ᱫᱚᱭ ᱜᱚᱡ ᱜᱩᱨ ᱟᱠᱟᱱᱟ ᱟᱨ ᱵᱟᱨᱭᱟ ᱦᱚᱯᱚᱱ ᱮᱨᱟ ᱦᱟᱜ ᱦᱟᱞᱚᱛ ᱦᱚᱸ ᱟᱹᱰᱤ ᱵᱟᱹᱲᱤᱡ ᱜᱮᱭᱟ᱾ ᱩᱱᱠᱤᱱ ᱱᱤᱛ ᱦᱚᱥᱯᱤᱴᱟᱞ ᱨᱮ ᱛᱤᱠᱪᱷᱟᱹ ᱪᱟᱞᱟᱜ ᱠᱟᱱ ᱛᱟᱹᱠᱤᱱᱟ᱾ ᱱᱤᱛ ᱦᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾